ᱟᱢᱟᱜ ᱴᱮᱨᱟ ᱴᱮᱨᱟ ᱠᱚᱭᱚᱜ᱾ ᱡᱚᱦᱟᱨ ᱜᱮ ᱥᱟᱱᱟᱢ ᱭᱩᱴᱩᱵ ᱜᱟᱛᱮ ᱠᱚ, ᱥᱟᱹᱜᱩᱱ ᱫᱟᱨᱟᱢ ᱢᱮᱱᱟᱜᱼᱟ ᱛᱤᱦᱤᱧᱟᱜ ᱵᱷᱤᱰᱤᱭᱳ ᱨᱮ᱾ ᱛᱤᱦᱤᱧᱟᱜ ᱵᱷᱤᱰᱤᱭᱳ ᱨᱮᱫᱚ ᱵᱚᱱ ᱵᱟᱲᱟᱭᱟ ᱥᱚᱢᱨᱟ ᱥᱚᱨᱮᱱ ᱠᱮ ᱵᱟᱨᱮ ᱛᱮ, ᱩᱱᱤᱭᱟᱜ ᱡᱟᱱᱟᱢ ᱟᱛᱳ ᱫᱤᱥᱚᱢ, ᱯᱷᱟᱨᱥᱴ ᱮᱞᱵᱟᱢ, ᱯᱷᱟᱨᱥᱴ ᱥᱟᱱᱛᱟᱞᱤ ᱯᱷᱤᱞᱢ, ᱟᱨᱦᱚᱸ ᱵᱚᱦᱩᱛ ᱠᱩᱪ᱾ ᱛᱚ ᱫᱮᱞᱟ ᱱᱚᱣᱟ ᱵᱷᱤᱰᱤᱭᱳ ᱨᱮ ᱮᱦᱚᱵ ᱠᱷᱚᱱ ᱢᱩᱪᱟᱹᱫ ᱦᱟᱹᱵᱤᱡ ᱯᱮ ᱛᱟᱦᱮᱱ ᱛᱟᱵᱚᱱᱟ᱾ ᱛᱚ ᱫᱮᱞᱟ ᱵᱚᱱ ᱱᱤᱛᱚᱜ ᱫᱚᱵᱚᱱ ᱵᱟᱲᱟᱭᱟ ᱥᱚᱝᱠᱚᱨ ᱫᱟᱫᱟᱣᱟᱜ ᱡᱟᱱᱟᱢ ᱟᱛᱳ ᱫᱤᱥᱚᱢ᱾ ᱥᱴᱮᱴ ᱫᱚ ᱦᱩᱭᱩᱜ ᱠᱟᱱ ᱛᱟᱭᱟ ᱡᱷᱟᱲᱠᱷᱚᱸᱰ ᱟᱨ ᱟᱛᱳ ᱧᱩᱛᱩᱢ ᱫᱚ ᱦᱩᱭᱩᱜ ᱠᱟᱱ ᱛᱟᱭᱟ ᱰᱟᱵᱟᱜᱟᱲ, ᱯᱩᱞᱤᱥ ᱥᱴᱮᱥᱚᱱ ᱫᱚ ᱦᱩᱭᱩᱜ ᱠᱟᱱ ᱛᱟᱭᱟ ᱢᱟᱨᱟᱜᱯᱷᱟᱹᱲᱤ ᱟᱨ ᱰᱤᱥᱴᱨᱤᱠᱴ ᱫᱚ ᱦᱩᱭᱩᱜ ᱠᱟᱱ ᱛᱟᱭᱟ ᱵᱳᱠᱟᱨᱳ᱾ ᱛᱚ ᱱᱚᱣᱟ ᱠᱟᱱ ᱛᱟᱭᱟ ᱱᱩᱭᱟᱜ ᱡᱟᱱᱟᱢ ᱟᱛᱳ ᱫᱤᱥᱚᱢ ᱫᱚ, ᱱᱚᱸᱰᱮ ᱜᱮ ᱱᱩᱭ ᱫᱚᱭ ᱦᱟᱨᱟ ᱵᱩᱨᱩ ᱟᱠᱟᱱᱟ᱾ ᱛᱚ ᱜᱟᱭᱥ, ᱱᱤᱛᱚᱜ ᱫᱚᱵᱚᱱ ᱵᱟᱲᱟᱭᱟ ᱥᱚᱝᱠᱚᱨᱟᱜ ᱯᱷᱟᱨᱥᱴ ᱮᱞᱵᱟᱢ ᱠᱮ ᱵᱟᱨᱮ ᱛᱮ᱾ ᱟᱨ ᱱᱩᱭᱟᱜ ᱯᱷᱟᱨᱥᱴ ᱮᱞᱵᱟᱢ ᱫᱚ ᱦᱩᱭᱩᱜ ᱠᱟᱱ ᱛᱟᱭᱟ ᱪᱮᱨᱮᱡ, ᱡᱟᱦᱟᱸ ᱫᱚ 2000 ᱨᱮ ᱩᱰᱩᱠ ᱞᱮᱫᱟᱭ᱾ ᱡᱮᱭᱥᱮ ᱠᱤ 2001 ᱦᱮᱡ ᱮᱱᱟ, ᱛᱚ ᱟᱨᱦᱚᱸ ᱯᱚᱱᱭᱟ ᱮᱞᱵᱟᱢ ᱮ ᱩᱰᱩᱠ ᱠᱮᱫᱟ, ᱡᱟᱦᱟᱸ ᱫᱚ ᱦᱩᱭᱩᱜ ᱠᱟᱱᱟ ᱢᱤᱞᱚᱱ ᱜᱟᱛᱮ, ᱛᱚᱯᱚᱞ, ᱢᱚᱱᱮ ᱥᱟᱶᱛᱮ ᱟᱨ ᱰᱟᱺᱜᱩᱣᱟᱹ ᱠᱚᱲᱟ᱾ ᱱᱚᱣᱟ ᱫᱚ ᱡᱟᱦᱟᱸ ᱛᱤᱱᱟᱹᱜ ᱮᱞᱵᱟᱢ ᱛᱟᱦᱮᱸ ᱞᱮᱱᱟ, ᱡᱚᱛᱚ ᱜᱮ ᱡᱚᱛᱚ ᱥᱤᱰᱤ ᱠᱮᱥᱮᱴ ᱨᱮᱠᱚ ᱨᱤᱞᱤᱡᱽ ᱞᱮᱫᱟ᱾ ᱛᱚ ᱜᱟᱛᱮ ᱠᱚ, ᱱᱤᱛᱚᱜ ᱫᱚᱵᱚᱱ ᱵᱟᱲᱟᱭᱟ 2001 ᱨᱮ ᱥᱚᱢᱨᱟ ᱥᱚᱨᱮᱱ ᱯᱮᱭᱟ ᱯᱷᱤᱞᱢ ᱮ ᱵᱮᱱᱟᱣ ᱠᱮᱫᱟ᱾ ᱟᱨ ᱚᱱᱟ ᱯᱷᱤᱞᱢ ᱫᱚ ᱦᱩᱭᱩᱜ ᱠᱟᱱ ᱛᱟᱦᱮᱱᱟ ᱫᱩᱞᱟᱹᱲ ᱜᱟᱛᱮ, ᱫᱩᱞᱟᱹᱲ ᱢᱮᱱᱟᱜ ᱠᱷᱟᱱ ᱧᱟᱯᱟᱢ ᱦᱩᱭᱩᱜ ᱟᱨ ᱢᱩᱞᱩᱜ ᱪᱟᱸᱫᱚ᱾ ᱚᱱᱟ ᱛᱟᱭᱚᱢ 2003 ᱨᱮ ᱟᱨ ᱢᱤᱫᱴᱮᱡ ᱥᱟᱱᱛᱷᱟᱞᱤ ᱨᱮᱱᱟᱜ ᱯᱷᱤᱞᱢ ᱮ ᱵᱮᱱᱟᱣ ᱠᱮᱫᱟ, ᱡᱟᱦᱟᱸ ᱫᱚ ᱥᱚᱢᱨᱟ ᱥᱚᱨᱮᱱᱟᱜ ᱰᱟᱭᱨᱮᱠᱥᱚᱱ ᱛᱮᱜᱮ ᱵᱮᱱᱟᱣ ᱮᱱᱟ᱾ ᱟᱨ ᱚᱱᱟ ᱯᱷᱤᱞᱢ ᱨᱮᱭᱟᱜ ᱧᱩᱛᱩᱢ ᱫᱚ ᱦᱩᱭᱱᱟ ᱪᱚᱨᱚᱠ ᱪᱤᱠᱟᱹᱲ, ᱡᱟᱦᱟᱸ ᱯᱷᱤᱞᱢ ᱫᱚ ᱵᱚᱦᱚᱛ ᱡᱟᱫᱟ ᱥᱩᱯᱟᱨ ᱰᱩᱯᱟᱨ ᱦᱤᱴ ᱮᱱᱟ, ᱟᱭᱢᱟ ᱜᱟᱱ ᱥᱴᱮᱴ ᱨᱮᱠᱚ ᱧᱮᱞ ᱠᱮᱫᱟ ᱚᱱᱟ ᱯᱷᱤᱞᱢ ᱫᱚ᱾ ᱟᱨ ᱚᱱᱟ ᱯᱷᱤᱞᱢ ᱠᱷᱚᱱ ᱜᱮ ᱥᱚᱢᱨᱟ ᱥᱚᱨᱮᱱ ᱫᱚ ᱢᱤᱫᱴᱮᱱ ᱧᱩᱛᱩᱢ ᱮ ᱧᱟᱢ ᱠᱮᱫᱟ, ᱟᱨ ᱚᱱᱟ ᱧᱩᱛᱩᱢ ᱫᱚ ᱦᱩᱭᱩᱜ ᱠᱟᱱᱟ ᱥᱚᱝᱠᱚᱨ ᱫᱟᱫᱟ᱾ ᱩᱥᱠᱮ ᱵᱟᱫ 2005 ᱦᱮᱡ ᱮᱱᱟ᱾ 2005 ᱨᱮᱫᱚ ᱟᱨᱦᱚᱸ ᱯᱮᱭᱟ ᱯᱷᱤᱞᱢ ᱮ ᱵᱮᱱᱟᱣ ᱠᱮᱫᱟ᱾ ᱯᱟᱦᱞᱟ ᱯᱷᱤᱞᱢ ᱫᱚ ᱦᱩᱭᱩᱜ ᱠᱟᱱ ᱛᱟᱭᱟ ᱮ ᱥᱩᱱᱤᱛᱟ᱾ ᱩᱥᱠᱮ ᱵᱟᱫ ᱫᱚᱥᱟᱨ ᱢᱤᱫᱴᱮᱡ ᱯᱷᱤᱞᱢ ᱮ ᱵᱮᱱᱟᱣ ᱠᱮᱫᱟ 2005 ᱨᱮᱜᱮ ᱡᱤᱵᱚᱱ ᱡᱩᱨᱤ᱾ ᱟᱨ ᱢᱤᱫᱴᱮᱡ ᱯᱷᱤᱞᱢ ᱦᱮᱡ ᱮᱱ ᱛᱟᱭᱟ ᱢᱟᱭᱟ ᱥᱩᱛᱟᱹᱢ, ᱡᱟᱦᱟᱸ ᱫᱚ ᱟᱵᱚᱨᱮᱱ ᱥᱟᱱᱛᱷᱟᱞᱤ ᱨᱮᱱ ᱡᱟᱛᱨᱟ ᱠᱤᱝ ᱯᱨᱮᱢ ᱫᱟ ᱦᱚᱸᱭ ᱛᱟᱦᱮᱸ ᱠᱟᱱᱟ ᱱᱚᱣᱟ ᱯᱷᱤᱞᱢ᱾ ᱥᱟᱛ ᱨᱮ ᱟᱭᱢᱟ ᱜᱟᱱ ᱥᱟᱱᱛᱷᱟᱞᱤ ᱯᱷᱤᱞᱢ ᱨᱮᱵᱚᱱ ᱧᱮᱞ ᱪᱩᱠᱟᱹᱣ ᱠᱟᱫᱮ, ᱡᱮᱭᱥᱮ ᱫᱩᱞᱟᱹᱲᱤᱭᱟᱹ ᱦᱩᱭᱱᱟ, ᱟᱨᱦᱚᱸ ᱟᱭᱢᱟ ᱜᱟᱱ ᱥᱟᱱᱛᱷᱟᱞᱤ ᱯᱷᱤᱞᱢ ᱟᱯᱠᱟᱢᱤᱝ ᱡᱮᱭᱥᱮ ᱦᱮᱱᱟᱜᱼᱟ ᱪᱚᱨᱚᱠ ᱪᱤᱠᱟᱹᱲ 2, ᱚᱱᱟ ᱯᱷᱤᱞᱢ ᱨᱮᱦᱚᱸ ᱥᱚᱢᱨᱟ ᱥᱚᱨᱮᱱ ᱫᱚᱵᱚᱱ ᱧᱮᱞ ᱧᱟᱢᱮᱭᱟ᱾ ᱟᱨ ᱱᱩᱭ ᱫᱚ ᱠᱟᱯᱷᱤ ᱡᱟᱫᱟ ᱦᱤᱴ ᱢᱮᱱᱟᱭᱟ ᱟᱭᱟᱜ ᱵᱷᱤᱞᱮᱱ ᱨᱳᱞ ᱠᱮ ᱢᱟᱫᱷᱭᱚᱢ ᱛᱮ᱾ ᱟᱭᱟᱜ ᱵᱷᱤᱞᱮᱱ ᱨᱮᱭᱟᱜ ᱨᱳᱞ ᱡᱮ ᱦᱮᱱᱟᱜ ᱠᱟᱯᱷᱤ ᱵᱟᱠᱷᱩᱵᱤ ᱛᱮ ᱱᱤᱵᱷᱟᱣ ᱛᱟᱦᱮᱱᱟ ᱟᱨ ᱵᱚᱦᱩᱛ ᱡᱚᱵᱚᱨᱡᱚᱥᱛ ᱵᱷᱤᱞᱮᱱ ᱨᱮᱭᱟᱜ ᱨᱳᱞ ᱦᱚᱸᱭ ᱩᱫᱩᱜ ᱛᱟᱦᱮᱱᱟ᱾ ᱥᱳ ᱜᱟᱭᱥ, ᱛᱤᱦᱤᱧᱟᱜ ᱱᱚᱣᱟ ᱵᱷᱤᱰᱤᱭᱳ ᱨᱮ ᱟᱯᱮ ᱪᱮᱫ ᱞᱮᱠᱟ ᱯᱮ ᱤᱱᱯᱷᱚᱨᱢᱮᱥᱚᱱ ᱯᱮ ᱧᱟᱢ ᱠᱮᱫᱟ, ᱠᱚᱢᱮᱱᱴ ᱥᱮᱠᱥᱚᱱ ᱨᱮ ᱡᱟᱹᱨᱩᱲ ᱯᱮ ᱠᱚᱢᱮᱱᱴ ᱛᱟᱵᱚᱱᱟ᱾ ᱟᱨ ᱥᱚᱢᱨᱟ ᱫᱟᱫᱟ ᱟᱯᱮ ᱨᱮᱱ ᱯᱷᱮᱵᱟᱨᱮᱴ ᱦᱤᱨᱳ ᱠᱟᱱᱟᱭ, ᱛᱚ ᱱᱤᱪᱮ ᱠᱚᱢᱮᱱᱴ ᱥᱮᱠᱥᱚᱱ ᱨᱮ ᱡᱟᱹᱨᱩᱲ ᱯᱮ ᱚᱞᱟ ᱥᱚᱝᱠᱚᱨ ᱫᱟᱫᱟ᱾